ᱮ ᱵᱤᱴᱤ, ᱠᱷᱩᱥ ᱨᱮ ᱛᱟᱦᱮᱱ ᱵᱤᱴᱤ, ᱢᱚᱡᱽ ᱨᱮ ᱛᱟᱦᱮᱱ ᱢᱮ ᱵᱤᱴᱤ᱾ ᱮ ᱵᱤᱴᱤ, ᱟᱹᱰᱤ ᱵᱮᱥ ᱦᱮᱱᱟᱜ ᱢᱮ, ᱤᱧ ᱨᱮ ᱠᱤᱢᱤᱱ ᱵᱮᱱᱟᱜ ᱢᱮᱥᱮ᱾ ᱤᱧ ᱨᱮᱱ ᱵᱤᱴᱤ ᱞᱮᱠᱟᱧ ᱫᱚᱦᱚ ᱢᱮᱭᱟ ᱟᱨ ᱵᱤᱴᱤ ᱜᱮ ᱢᱮᱛᱟᱣᱟᱢᱟ᱾ ᱪᱮᱞᱮ? ᱵᱤᱴᱤᱭᱮ ᱢᱮᱛᱟᱭᱟ? ᱟᱢ ᱫᱚ ᱤᱧ ᱨᱮᱱ ᱵᱮᱴᱟ ᱠᱟᱱᱟᱢ᱾ ᱱᱩᱭ ᱵᱤᱴᱤ ᱟᱢ ᱨᱮᱱ ᱟᱹᱜᱩᱭ ᱠᱷᱟᱡ ᱵᱤᱴᱤ ᱵᱟᱠᱷᱟᱡ ᱪᱮᱞᱮᱧ ᱢᱮᱛᱟᱭᱟ? ᱮᱸᱫᱟ ᱜᱚ, ᱮᱲᱮ ᱠᱷᱟᱡ ᱟᱹᱞᱤᱧ ᱢᱟ ᱦᱟᱲᱟᱢ ᱵᱩᱲᱦᱤ ᱨᱮᱭᱟᱜ ᱨᱤᱥᱛᱟᱹ ᱵᱟᱝ ᱮᱢ ᱠᱟᱛᱮ ᱵᱚᱭᱦᱟ ᱨᱮᱱᱟᱜ ᱨᱤᱥᱛᱟᱹ ᱦᱚᱸ ᱮᱢᱟᱣᱞᱤᱧ᱾ ᱛᱤᱥ ᱮ ᱦᱮᱡ ᱮᱱᱟ ᱵᱤᱴᱤ ᱥᱠᱩᱞ ᱠᱷᱚᱡ ᱫᱚ? ᱦᱩᱭᱱᱟ 2-3 ᱥᱟᱞ ᱥᱠᱩᱞ ᱠᱷᱚᱡ ᱦᱮᱡ ᱠᱟᱛᱮ ᱫᱚ᱾ ᱦᱮᱸ ᱛᱚ᱾ ᱥᱠᱩᱞ ᱨᱮ ᱮᱰᱢᱤᱥᱚᱱ ᱠᱟᱛᱮ 2-3 ᱥᱟᱞ ᱵᱟᱭ ᱦᱩᱭ ᱠᱟᱱᱟ, ᱚᱲᱟᱜ ᱦᱮᱡ ᱠᱟᱛᱮ ᱪᱤᱠᱟᱹ ᱦᱩᱭᱱᱟ ᱤᱱᱟᱹᱜ ᱫᱤᱱ ᱫᱚ? ᱩᱭᱦᱟᱹᱨ ᱨᱮᱭᱟᱜ ᱠᱟᱛᱷᱟ ᱵᱟᱝ ᱠᱟᱱᱟ? ᱱᱩᱭᱟᱜ ᱥᱚᱝᱥᱠᱟᱨ ᱧᱮᱞ ᱠᱟᱛᱮ ᱟᱹᱠᱤᱞᱚᱜ ᱢᱮ᱾ ᱴᱷᱤᱠ ᱜᱮᱭᱟ ᱟᱭᱳ, ᱟᱹᱠᱤᱞᱚᱜ ᱜᱤᱭᱟᱹᱧ᱾ ᱫᱮᱞᱟ ᱟᱭᱳ᱾